ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱛᱮ ᱟᱯᱮ ᱠᱚ ᱡᱚᱛᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱛᱟᱵᱚᱱ ᱱᱚᱜᱼᱚᱭ ᱥᱤᱛᱩᱝ ᱥᱤᱛᱩᱝ ᱛᱮᱦᱮᱧ ᱫᱚ ᱰᱤᱭᱩᱴᱤ ᱯᱟᱲᱟᱣ ᱠᱟᱱᱟ ᱱᱚᱛᱮ ᱢᱩᱛᱩᱞ ᱥᱮᱱ ᱨᱮ, ᱱᱚᱜᱼᱚᱭ ᱱᱚᱛᱮ ᱨᱮ᱾ ᱛᱚ ᱱᱚᱰᱮ ᱜᱮ ᱱᱟᱦᱟᱜ ᱛᱮᱦᱮᱧ ᱫᱚ ᱯᱤᱸᱰᱟᱹ ᱧᱚᱜᱮᱜᱼᱟ ᱵᱚᱱ ᱠᱟᱹᱴᱤᱡ, ᱫᱟᱜ ᱫᱤᱱ ᱥᱮᱴᱮᱨ ᱮᱱᱟ ᱥᱮ, ᱟᱫᱚ ᱱᱚᱛᱮ ᱯᱤᱸᱰᱟᱹ ᱧᱚᱜ ᱠᱟᱜ ᱠᱟᱱᱟ ᱱᱚᱜᱼᱚ ᱱᱚᱝᱠᱟ᱾ ᱱᱚᱜᱼᱚᱭ ᱛᱟᱨᱟᱝ, ᱱᱚᱜᱼᱚ ᱱᱚᱰᱮ ᱠᱷᱚᱱᱟᱜ ᱱᱚᱛᱮ ᱱᱚᱜᱼᱚᱭ ᱟᱹᱰᱤ ᱞᱟᱛᱟᱨ ᱜᱮ, ᱱᱚᱜᱼᱚᱭ ᱱᱚᱛᱮ ᱫᱚ ᱤᱴᱟᱹ ᱛᱮ ᱨᱟᱠᱟᱵ ᱟᱠᱟᱱᱟ ᱱᱚᱜᱼᱚᱭ᱾ ᱟᱨ ᱱᱤᱱᱟᱹᱜ ᱜᱟᱹᱛᱤᱨ ᱠᱷᱚᱱᱟᱜ ᱱᱚᱝᱠᱟᱛᱮ ᱱᱚᱜᱼᱚᱭ ᱨᱟᱵ ᱵᱟᱹᱞᱤ ᱫᱩᱞ ᱦᱩᱭᱩᱜ ᱠᱟᱱᱟ᱾ ᱟᱹᱰᱤ ᱜᱟᱱ ᱫᱤᱯᱤᱞ ᱠᱮᱜᱼᱟᱹᱧ, ᱢᱤᱫ ᱴᱨᱤᱯ ᱜᱟᱱ ᱮᱲᱮ ᱢᱮᱥᱟᱛᱮ ᱤᱱᱟᱹᱜ ᱜᱟᱱ ᱦᱩᱭᱩᱜᱼᱟ᱾ ᱛᱚ ᱱᱚᱜᱼᱚ ᱱᱚᱣᱟ ᱯᱟᱭᱤᱯ ᱠᱚ ᱱᱚᱜᱼᱚ ᱱᱚᱝᱠᱟ ᱢᱮᱱᱟᱜᱼᱟ ᱥᱮ, ᱱᱚᱜᱼᱚᱭ ᱵᱟᱛᱷᱨᱩᱢ ᱠᱚᱨᱮᱱᱟᱜ, ᱞᱮᱴᱨᱤᱱ ᱠᱚᱨᱮᱱᱟᱜ, ᱠᱤᱪᱮᱱ ᱠᱚᱨᱮᱱᱟᱜ, ᱱᱚᱜᱼᱚ ᱱᱚᱝᱠᱟ᱾ ᱛᱚ ᱱᱚᱣᱟ ᱥᱤᱛᱩᱝ ᱠᱚᱛᱮ ᱞᱚᱞᱚᱜᱼᱟ ᱟᱨ ᱡᱟᱦᱟᱱᱟᱜ ᱠᱚ ᱠᱟᱹᱴᱤᱡ ᱫᱷᱤᱨᱤ ᱠᱚᱢ ᱫᱟᱹᱨᱩᱲ ᱧᱚᱜ ᱠᱟᱜ ᱠᱷᱟᱱ ᱯᱚᱥᱟᱜᱚᱜᱼᱟ, ᱚᱱᱟ ᱤᱫᱤ ᱛᱮ ᱱᱟᱦᱟᱜ ᱛᱮ ᱯᱤᱸᱰᱟᱹ ᱧᱚᱜ ᱦᱩᱭᱩᱜ ᱠᱟᱱᱟ᱾ ᱟᱨ ᱴᱨᱤᱯ ᱪᱟᱹᱞᱩ ᱟᱠᱟᱱᱟ ᱛᱟᱵᱚᱱ ᱰᱟᱞᱟ ᱛᱮ, ᱱᱚᱜᱼᱚᱭ ᱴᱨᱟᱠᱴᱚᱨ ᱰᱟᱞᱟ, ᱚᱱᱟ ᱜᱟᱢᱞᱟ ᱛᱤᱧ ᱟᱹᱜᱩᱭᱮᱫᱼᱟ᱾ ᱛᱚ ᱱᱤᱛᱚᱜ ᱫᱚ ᱱᱟᱦᱟᱜ ᱢᱤᱥᱛᱨᱤ ᱫᱚ ᱛᱟᱵᱚᱱ ᱫᱟᱠᱟ ᱡᱚᱢ ᱪᱷᱩᱴᱤ ᱟᱠᱟᱱᱟ ᱠᱚ, ᱢᱤᱫ ᱦᱚᱲ ᱜᱮᱵᱚᱱ ᱟᱹᱪᱩ ᱟᱠᱟᱫᱮ, ᱟᱨ ᱞᱮᱵᱚᱨ ᱫᱚ ᱱᱟᱦᱟᱜ ᱟᱵᱚ ᱜᱮ᱾ ᱱᱚᱛᱮ ᱨᱮ ᱟᱭᱳ ᱢᱮᱱᱟᱭᱟ, ᱱᱤᱛ ᱫᱚ ᱛᱟᱹᱞᱤᱧ ᱜᱟᱹᱨᱤ ᱥᱟᱢᱴᱟᱣ ᱧᱚᱜᱮᱜᱼᱟᱭ ᱵᱟᱹᱞᱤ ᱠᱚ, ᱟᱨ ᱤᱧ ᱫᱚ ᱛᱟᱵᱚᱱ ᱟᱹᱜᱩᱭᱮᱫ ᱟᱹᱧ᱾ ᱯᱟᱨᱥᱚᱞ ᱨᱮ ᱢᱤᱱᱟᱹᱧᱟ, ᱯᱟᱨᱥᱚᱞ᱾ ᱨᱚᱦᱚᱲ ᱪᱟᱹᱴᱟᱹᱱᱤ ᱠᱷᱚᱱᱟᱜ ᱫᱟᱜ ᱠᱚ ᱥᱮᱛᱮᱧ ᱜᱚᱫ ᱮᱱᱟ᱾ ᱩᱫᱽᱜᱟᱹᱨ ᱫᱟᱜ ᱠᱷᱟᱹᱞᱤ ᱩᱱᱟᱹᱜ ᱩᱫᱽᱜᱟᱹᱨ ᱠᱟᱱᱟ, ᱥᱤᱛᱩᱝ ᱟᱠᱟᱫᱼᱟᱭ ᱡᱟᱨᱟᱞ ᱡᱟᱨᱟᱞ᱾ ᱫᱟᱨᱮ ᱵᱩᱴᱟᱹ ᱨᱮ ᱩᱢᱩᱞ ᱧᱚᱜ, ᱦᱚᱭᱚᱝ ᱧᱚᱜᱚᱜ ᱠᱟᱱᱟ ᱠᱟᱹᱴᱤᱡ, ᱵᱟᱹᱨᱩ ᱫᱟᱨᱮ ᱩᱢᱩᱞ ᱨᱮ᱾ ᱩᱱᱟᱹᱜ ᱥᱤᱛᱩᱝ ᱠᱟᱱ ᱫᱚ᱾ ᱱᱚᱛᱮ ᱩᱱᱤ ᱰᱟᱹᱝᱨᱤ ᱛᱚᱞ ᱟᱠᱟᱱ ᱫᱚ ᱚᱱᱟ ᱚᱱᱛᱮ ᱠᱷᱚᱱᱟᱜ᱾ ᱚᱸᱰᱮ ᱠᱷᱚᱱ ᱱᱚᱰᱮ ᱫᱚ ᱠᱟᱹᱴᱤᱡ ᱵᱮᱥ ᱫᱷᱟᱨᱟ ᱵᱩᱡᱷᱟᱹᱜ ᱠᱟᱱᱟ᱾ ᱱᱤᱛᱚᱝ ᱮᱱᱟᱝ ᱜᱮ ᱦᱚᱭᱮᱜᱼᱟᱭ, ᱦᱚᱭ ᱠᱚ ᱛᱟᱺᱜᱤ ᱛᱟᱺᱜᱤ ᱛᱮ ᱛᱟᱺᱜᱤ ᱵᱷᱟᱜᱟᱣ ᱵᱟᱹᱲᱭᱟᱹ ᱨᱮ ᱦᱚᱭ ᱦᱮᱡ ᱟᱠᱟᱱᱟ᱾ ᱟᱹᱣᱨᱤ ᱦᱩᱭᱩᱜ ᱜᱮᱭᱟ ᱱᱟᱦᱟᱜ ᱛᱟᱵᱚᱱ, ᱟᱨ ᱱᱚᱰᱮ ᱠᱟᱹᱴᱤᱡ ᱦᱚᱭᱚᱝ ᱧᱚᱜ ᱠᱟᱛᱮ ᱟᱨᱦᱚᱸ ᱫᱚᱦᱲᱟ ᱫᱤᱯᱤᱞ ᱦᱩᱭᱩᱜᱼᱟ᱾ ᱵᱮᱥ ᱵᱟᱝ ᱵᱩᱡᱷᱟᱹᱜ ᱠᱟᱱᱟ ᱩᱫᱽᱜᱟᱹᱨ ᱛᱮ, ᱩᱱᱟᱹᱜ ᱥᱚᱠᱛᱚ ᱵᱟᱝ ᱴᱷᱤᱠ ᱜᱮ ᱵᱩᱡᱷᱟᱹᱜ ᱠᱟᱱᱟ᱾ ᱱᱤᱛᱚᱝ ᱫᱚ ᱱᱟᱦᱟᱜ ᱛᱟᱵᱚᱱ ᱱᱚᱜᱼᱚᱭ ᱛᱟᱨᱟᱥᱤᱧ ᱵᱮᱲᱟ ᱠᱟᱱᱟ, ᱟᱨ ᱱᱟᱥᱮ ᱱᱟᱥᱮ ᱫᱷᱟᱨᱟ ᱫᱟᱜ ᱮ ᱧᱩᱨ ᱠᱮᱜᱼᱟᱭ, ᱟᱹᱰᱤ ᱥᱚᱠᱛᱚ ᱫᱚ ᱵᱟᱝ ᱜᱮ᱾ ᱥᱟᱛᱮ ᱫᱟᱜ ᱦᱚᱸ ᱵᱟᱭ ᱡᱚᱨᱚ ᱞᱮᱱᱟ, ᱛᱤᱨᱯᱤ ᱵᱟᱲᱟ ᱧᱚᱜ ᱠᱮᱜᱼᱟᱭ ᱡᱟᱹᱛᱤ ᱞᱮᱠᱟ᱾ ᱟᱨ ᱱᱚᱜᱼᱚ ᱱᱚᱝᱠᱟ ᱧᱩᱨ ᱵᱟᱲᱟ ᱟᱵᱚᱱ ᱠᱟᱱᱟ᱾ ᱮᱱᱟᱝ ᱢᱟ ᱥᱚᱠᱛᱚᱭ ᱥᱤᱛᱩᱝ ᱞᱮᱫ ᱛᱟᱦᱮᱱᱚᱜ, ᱛᱟᱭᱚᱢ ᱛᱟᱨᱟᱥᱤᱧ ᱵᱮᱲᱟ ᱫᱚ ᱱᱚᱜᱼᱚ ᱱᱚᱝᱠᱟ ᱧᱩᱨ ᱵᱟᱲᱟ ᱧᱚᱜ ᱠᱮᱜᱼᱟᱭ᱾ ᱟᱨ ᱢᱩᱛᱩᱨ ᱨᱮᱱᱟᱝ ᱯᱤᱸᱰᱟᱹ ᱫᱚ ᱛᱟᱵᱚᱱ ᱱᱚᱜᱼᱚᱭ ᱱᱚᱝᱠᱟ ᱦᱩᱭ ᱠᱮᱜᱼᱟ ᱵᱚᱱ᱾ ᱱᱚᱜᱼᱚᱭ ᱛᱟᱨᱟᱝ ᱟᱬᱜᱟᱛ ᱨᱮᱜᱮ ᱦᱩᱭᱱᱟ ᱥᱮ, ᱮᱱᱠᱷᱟᱱ ᱟᱨ ᱛᱟᱨᱟᱥᱤᱧ ᱫᱚ ᱫᱟᱜ ᱮ ᱧᱩᱨ ᱛᱟᱨᱟ ᱠᱟᱫᱟᱭ᱾ ᱚᱱᱟ ᱰᱚᱜᱟ ᱫᱟᱜ ᱫᱩᱞ ᱠᱟᱛᱮᱱ ᱠᱟᱹᱴᱤᱡ ᱦᱟᱣᱮᱫ ᱧᱚᱜ ᱮᱱᱟ, ᱛᱟᱭᱚᱢ ᱫᱟᱜ ᱮ ᱧᱩᱨ ᱧᱚᱜᱮᱜᱼᱟᱭ, ᱛᱟᱭᱚᱢ ᱫᱚ ᱫᱟᱜ ᱵᱚᱱ ᱫᱩᱞ ᱟᱫᱼᱟ ᱛᱟᱭᱚᱢ᱾ ᱚᱱᱟ ᱠᱮᱴᱮᱡᱚᱜ ᱢᱟ, ᱥᱤᱨᱢᱤᱴ ᱧᱚᱜ ᱞᱮᱠᱷᱟᱱ ᱠᱟᱹᱴᱤᱡ ᱠᱮᱴᱮᱡ ᱡᱮᱠᱷᱟ ᱫᱟᱜ ᱠᱚ ᱫᱩᱞ ᱫᱚ, ᱟᱫᱚ ᱚᱱᱟ ᱠᱷᱟᱹᱛᱤᱨ ᱦᱟᱸᱜ ᱫᱟᱜ ᱢᱟ ᱛᱮᱦᱮᱧ ᱫᱚ ᱦᱩᱱᱟᱹᱝ ᱵᱟᱝ ᱮᱢ ᱨᱮᱱᱟᱝ ᱛᱟᱦᱮᱸ ᱠᱟᱱᱟ, ᱛᱚ ᱦᱟᱣᱮᱫ ᱢᱟ ᱦᱟᱣᱮᱫ ᱟᱠᱟᱱᱟ ᱮᱱᱟᱝ ᱨᱮᱜᱮ᱾ ᱠᱷᱟᱱ ᱟᱨ ᱥᱮᱨᱢᱟ ᱫᱟᱜ ᱛᱮ ᱱᱟᱥᱮᱱᱟᱜ ᱮ ᱛᱤᱨᱯᱤ ᱞᱮᱠᱟᱭ ᱧᱩᱨ ᱧᱚᱜ, ᱦᱳᱭ, ᱛᱤᱨᱯᱤ ᱧᱚᱜᱟᱫ ᱟᱭ ᱯᱤᱸᱰᱟᱹ ᱠᱚ᱾ ᱮᱱᱠᱷᱟᱱ ᱚᱱᱟ ᱤᱫᱤ ᱛᱮ ᱱᱟᱦᱟᱜ ᱫᱟᱜ ᱠᱚ ᱫᱩᱞ ᱠᱟᱫᱼᱟ ᱵᱚᱱ᱾ ᱛᱚᱸᱵᱟ ᱧᱚᱜ ᱟᱠᱟᱱᱟ ᱱᱚᱜᱼᱚᱭ ᱛᱚᱨᱟ ᱢᱩᱛᱩᱨ ᱥᱮᱱ ᱨᱮ ᱱᱚᱛᱮ᱾ ᱛᱚ ᱫᱟᱹᱛᱟᱹᱱᱤ ᱠᱚᱫᱚ ᱟᱹᱰᱤ ᱥᱩᱵᱤᱫᱷᱟ ᱟᱠᱟᱱᱟ ᱵᱚᱱ ᱦᱟᱸᱜ, ᱱᱚᱛᱮ ᱨᱮ ᱫᱩᱲᱩᱵ ᱠᱟᱛᱮᱱ, ᱫᱩᱲᱩᱵ ᱴᱷᱤᱠ ᱠᱟᱛᱮᱱ ᱟᱨ ᱫᱟᱹᱛᱟᱹᱱᱤ ᱢᱮ᱾ ᱠᱩᱲᱤ ᱢᱟ ᱯᱤᱸᱰᱟᱹ ᱠᱚᱨᱮ ᱜᱮ ᱫᱩᱲᱩᱵ ᱴᱷᱤᱠ ᱠᱟᱛᱮᱱ ᱡᱟᱹᱥᱛᱤ ᱵᱚᱱ ᱫᱟᱹᱛᱟᱹᱱᱤᱜ ᱫᱚ, ᱯᱤᱸᱰᱟᱹ ᱚᱱᱠᱟ ᱢᱩᱛᱩᱞ ᱥᱮᱫ ᱨᱮ ᱚᱱᱠᱟ᱾ ᱛᱚ ᱥᱩᱵᱤᱫᱷᱟ ᱧᱚᱜ ᱟᱠᱟᱱᱟ ᱵᱚᱱ ᱦᱟᱸᱜ ᱫᱟᱹᱛᱟᱹᱱᱤ ᱠᱚᱫᱚ᱾ ᱱᱚᱛᱮ ᱢᱟ ᱟᱨ ᱯᱷᱟᱫᱟ ᱜᱮᱭᱟ ᱱᱚᱛᱮ ᱨᱮ᱾ ᱮᱱᱟᱝ ᱯᱩᱨᱟᱹ ᱡᱳᱨᱥᱳᱨ ᱠᱟᱹᱢᱤ ᱨᱮᱜᱮ ᱛᱟᱦᱮᱸ ᱦᱩᱭ ᱞᱮᱱᱟ, ᱚᱱᱟ ᱠᱷᱟᱹᱛᱤᱨ ᱛᱟᱵᱚᱱ ᱦᱟᱯᱮ ᱥᱤᱠᱲᱤᱡ ᱠᱚᱠᱚ ᱜᱮᱜᱮᱨ ᱠᱟᱱᱟ᱾ ᱱᱤᱛᱚᱝ ᱥᱚᱢᱚᱭ ᱱᱚᱛᱮᱢ ᱦᱤᱡᱩᱜ ᱠᱷᱟᱱ ᱚᱱᱠᱟ ᱥᱤᱠᱲᱤᱡ ᱠᱚᱠᱚ ᱜᱮᱜᱮᱨᱟ᱾ ᱛᱚ ᱦᱳᱭ, ᱡᱳᱨᱥᱳᱨ ᱛᱟᱵᱚᱱ ᱠᱟᱹᱢᱤ ᱨᱮᱜᱮ ᱛᱟᱦᱮᱸ ᱦᱩᱭ ᱞᱮᱱᱟ, ᱮᱱᱠᱷᱟᱱ ᱵᱷᱤᱰᱤᱭᱳ ᱠᱚᱦᱚᱸ ᱛᱟᱵᱚᱱ ᱵᱟᱹᱧ ᱠᱚᱱᱴᱤᱱᱤᱭᱩ ᱫᱟᱲᱮ ᱟᱠᱟᱫᱼᱟ᱾ ᱱᱤᱛᱚᱝ ᱱᱚᱜᱼᱚᱭ ᱛᱟᱨᱟᱥᱤᱧ ᱩᱛᱟᱹᱨ ᱱᱟᱦᱟᱜ ᱟᱨ ᱫᱚᱲᱦᱟ ᱵᱷᱤᱰᱤᱭᱳ ᱵᱮᱱᱟᱣ ᱦᱩᱭᱩᱜ ᱠᱟᱱᱟ᱾ ᱛᱚ ᱱᱚᱜᱼᱚ ᱱᱚᱝᱠᱟ ᱛᱟᱵᱚᱱ ᱵᱮᱱᱟᱣ ᱠᱮᱜᱼᱟ ᱵᱚᱱ ᱯᱤᱸᱰᱟᱹ᱾ ᱱᱚᱛᱮ ᱠᱷᱚᱱᱟᱜ ᱫᱚ ᱱᱚᱜᱼᱚᱭ ᱱᱚᱝᱠᱟ ᱧᱮᱞᱚᱜ ᱠᱟᱱᱟ᱾ ᱱᱚᱜᱼᱚᱭ ᱫᱟᱠᱟᱧ ᱪᱚᱸᱫᱟ ᱟᱠᱟᱫ ᱛᱟᱵᱚᱱ ᱱᱚᱜᱼᱚ ᱱᱚᱛᱮ ᱨᱮ᱾ ᱟᱵᱚᱣᱟᱜ ᱢᱟ ᱵᱟᱨᱦᱮ ᱪᱩᱞᱦᱟᱹ, ᱫᱟᱜ ᱠᱚ ᱵᱟᱭ ᱧᱩᱨ ᱠᱷᱟᱱ ᱵᱟᱨᱦᱮ ᱨᱮᱜᱮ ᱫᱤᱱ ᱵᱚᱱ ᱪᱚᱸᱫᱟᱭᱮᱜᱼᱟ᱾ ᱟᱨ ᱡᱩᱫᱤ ᱧᱩᱨ ᱩᱛᱟᱹᱨᱮ ᱫᱟᱜ ᱠᱚ, ᱮᱱᱠᱷᱟᱱ ᱵᱷᱤᱛᱤᱨ ᱨᱮ, ᱚᱲᱟᱜ ᱵᱷᱤᱛᱤᱨ ᱨᱮ ᱪᱚᱸᱫᱟ ᱦᱩᱭᱩᱜᱼᱟ᱾ ᱵᱟᱵᱟᱨᱮ, ᱥᱤᱢ ᱠᱩᱠᱩᱨᱩᱡ ᱪᱩᱫᱮᱜᱼᱟᱭ᱾ ᱛᱚ ᱟᱬᱜᱟᱛ ᱫᱷᱟᱨᱟ ᱨᱮᱜᱮ ᱱᱟᱦᱟᱜ ᱛᱟᱵᱚᱱ ᱪᱚᱸᱫᱟ ᱟᱠᱟᱫ ᱟᱹᱧ᱾ ᱫᱷᱤᱱᱟᱹᱝ ᱫᱚ ᱟᱨᱦᱚᱸ ᱫᱟᱜ ᱠᱚ ᱦᱤᱡᱩᱜᱼᱟ, ᱤᱱᱟᱹ ᱫᱚ ᱟᱬᱜᱟᱛ ᱨᱮ ᱤᱥᱤᱱ ᱞᱮᱠᱷᱟᱱᱚᱜ ᱫᱟᱜ ᱠᱚ ᱵᱟᱭ ᱦᱮᱡ ᱧᱟᱢ ᱵᱚᱱᱟ ᱯᱟᱪᱮᱱ᱾ ᱟᱨ ᱠᱟᱹᱴᱤᱡ ᱧᱤᱫᱟᱹ ᱧᱚᱜ ᱞᱮᱱᱠᱷᱟᱱ ᱫᱟᱜ ᱠᱚ ᱥᱚᱠᱛᱚ ᱦᱤᱡᱩᱜ ᱠᱷᱟᱱ, ᱚᱱᱟ ᱤᱫᱤ ᱛᱮ ᱱᱟᱦᱟᱜ ᱛᱟᱵᱚᱱ ᱟᱬᱜᱟᱛ ᱨᱤᱧ ᱪᱚᱸᱫᱟ ᱠᱮᱜᱼᱟᱹᱧ᱾ ᱟᱨ ᱚᱲᱟᱜ ᱵᱷᱤᱛᱤᱨ ᱨᱮ ᱪᱚᱸᱫᱟ ᱨᱮ ᱵᱮᱫ ᱟᱠᱟᱫ ᱢᱮ ᱞᱮᱠᱟ ᱵᱩᱡᱷᱟᱹᱜᱼᱟ᱾ ᱱᱚᱛᱮ ᱫᱷᱩᱝᱜᱤᱭᱟᱹ ᱠᱚ ᱟᱨ ᱧᱩᱛ ᱨᱮ ᱥᱮ ᱚᱸᱰᱮ ᱩᱱᱟᱹᱜ ᱵᱮᱥ ᱵᱟᱭ ᱵᱩᱡᱷᱟᱹᱜᱼᱟ᱾ ᱱᱚᱰᱮ ᱫᱚ ᱠᱟᱹᱴᱤᱡ ᱦᱚᱭᱚᱝ ᱨᱮ ᱪᱚᱸᱫᱟᱭᱟᱢ᱾ ᱟᱨ ᱟᱵᱚ ᱢᱟ ᱫᱩᱲᱩᱵ ᱥᱟᱦᱟᱱ ᱜᱮ ᱢᱮᱱ ᱞᱮᱠᱷᱟᱱᱚᱜ, ᱥᱟᱦᱟᱱ ᱠᱚᱢᱟ ᱱᱚᱜᱼᱚ ᱱᱚᱝᱠᱟ ᱛᱚ ᱜᱚᱭᱴᱷᱟ ᱠᱚᱵᱚᱱ ᱴᱷᱮᱠᱟᱜᱼᱟ, ᱮᱱᱠᱷᱟᱱ ᱪᱩᱞᱦᱟᱹ ᱥᱩᱨ ᱨᱮ ᱢᱤᱫ ᱨᱟᱦᱟ ᱵᱟᱢ ᱦᱮᱡ ᱞᱮᱱᱠᱷᱟᱱᱚᱜ ᱫᱟᱠᱟ ᱜᱮ ᱛᱟᱢ ᱵᱟᱭ ᱤᱥᱤᱱᱚᱜᱼᱟ᱾ ᱛᱚ ᱚᱱᱟ ᱤᱫᱤ ᱛᱮ ᱱᱟᱦᱟᱜ ᱛᱟᱵᱚᱱ ᱱᱚᱰᱮ ᱫᱚ ᱦᱚᱭᱚᱝ ᱨᱮ ᱧᱮᱞ ᱧᱟᱢ ᱠᱚᱛᱟᱢ ᱤᱬᱤᱡ ᱟᱠᱟᱱᱟ, ᱮᱱᱠᱷᱟᱱ ᱴᱷᱮᱠᱟᱣ ᱜᱚᱫᱟᱜ ᱟᱢ᱾ ᱚᱱᱟ ᱠᱷᱟᱹᱛᱤᱨ ᱱᱟᱦᱟᱜ ᱱᱚᱰᱮ ᱪᱚᱸᱫᱟ ᱵᱟᱲᱟ ᱫᱚ ᱠᱟᱹᱴᱤᱡ ᱥᱩᱵᱤᱫᱷᱟ ᱵᱩᱡᱷᱟᱹᱜᱼᱟ ᱚᱲᱟᱜ ᱠᱚᱨᱮ ᱠᱷᱚᱱᱟᱜ᱾ ᱟᱨ ᱛᱮᱦᱮᱧ ᱢᱟ ᱛᱟᱵᱚᱱ ᱱᱚᱜᱼᱚ ᱱᱚᱝᱠᱟ ᱜᱮ ᱠᱟᱹᱢᱤ ᱨᱮᱜᱮ ᱛᱟᱦᱮᱸ ᱦᱩᱭ ᱞᱮᱱᱟ᱾ ᱛᱚ ᱟᱨ ᱪᱮᱫ ᱤᱧ ᱞᱟᱹᱭ ᱟᱵᱚᱱᱟ, ᱟᱨ ᱱᱟᱯᱟᱭ ᱱᱟᱯᱟᱭᱟᱜ ᱠᱚᱱᱴᱮᱱᱴ ᱠᱚᱢᱟ ᱛᱟᱵᱚᱱ ᱵᱟᱹᱧ ᱟᱹᱜᱩ ᱫᱟᱲᱮᱭᱟᱜ ᱠᱟᱱᱟ, ᱚᱲᱟᱜ ᱠᱚᱨᱮ ᱜᱮ ᱱᱚᱜᱼᱚ ᱱᱚᱝᱠᱟ ᱛᱟᱦᱮᱸ ᱦᱩᱭᱩᱜ ᱠᱟᱱᱟ ᱥᱮ᱾ ᱛᱚ ᱚᱱᱟ ᱤᱫᱤ ᱛᱮ ᱱᱟᱦᱟᱜ ᱚᱲᱟᱜ ᱠᱚᱨᱮᱱᱟᱜ ᱵᱷᱤᱰᱤᱭᱳ ᱠᱚᱜᱮ ᱛᱟᱵᱚᱱᱤᱧ ᱟᱹᱜᱩᱭᱮᱫᱼᱟ᱾ ᱟᱨ ᱫᱮᱞᱟ ᱫᱟᱜ ᱞᱩᱭ, ᱫᱮ ᱫᱟᱜ ᱞᱩᱭ ᱦᱤᱡᱩᱜ ᱠᱟᱱᱟᱭ᱾ ᱫᱟᱠᱟ ᱠᱚᱫᱚ ᱪᱚᱸᱫᱟ ᱠᱮᱜᱼᱟᱢ? ᱦᱳᱭ, ᱪᱚᱸᱫᱟ ᱟᱠᱟᱫ ᱞᱮ᱾ ᱦᱮᱰᱮᱡ ᱜᱚᱫ ᱮᱱᱟ ᱯᱟᱞᱮᱱᱚᱜ᱾ ᱵᱟᱝᱟ ᱢᱟᱹᱭ, ᱱᱤᱛᱚᱜ ᱜᱮ᱾ ᱚ ᱦᱚᱸ᱾ ᱱᱤᱛᱚᱜ ᱜᱮᱵᱚ ᱪᱚᱸᱫᱟᱭᱮᱜᱼᱟ᱾ ᱨᱚᱛᱷᱚ ᱧᱮᱞ ᱫᱚ? ᱨᱚᱛᱷᱚ ᱧᱮᱞ ᱪᱟᱞᱟᱜ ᱟᱵᱚᱱ ᱦᱟᱸᱜ ᱵᱟᱹᱦᱩᱰᱟ ᱨᱮ᱾ ᱵᱟᱹᱦᱩᱰᱟ ᱨᱮ ᱩᱛᱟᱹᱨ, ᱦᱳᱭ, ᱨᱚᱛᱷᱚ ᱢᱮᱞᱟ, ᱢᱤᱱᱟ ᱵᱟᱡᱟᱨ᱾ ᱦᱚᱸ, ᱢᱤᱱᱟ ᱵᱟᱡᱟᱨ ᱨᱟᱭᱨᱚᱝᱯᱩᱨ ᱨᱮ ᱢᱮᱱᱟᱜᱼᱟ ᱟᱹᱰᱤ ᱫᱤᱱ ᱠᱷᱚᱱᱟᱜ, ᱚᱱᱟ ᱮᱦᱚᱵ ᱨᱚᱛᱷᱚ ᱠᱷᱚᱱᱟᱜ᱾ ᱛᱚ ᱟᱵᱚ ᱫᱚ ᱵᱟᱹᱦᱩᱰᱟ ᱨᱮᱵᱚᱱ ᱪᱟᱞᱟᱜᱼᱟ ᱱᱟᱦᱟᱜ ᱪᱮ? ᱦᱳᱭ, ᱨᱚᱛᱷᱚ ᱧᱮᱞ ᱠᱚᱜᱮ ᱥᱮᱱ ᱦᱩᱭᱩᱜᱼᱟ ᱱᱟᱦᱟᱜ ᱛᱟᱵᱚᱱ᱾ ᱥᱮᱱᱚᱜ ᱟᱵᱚ᱾ ᱛᱚ ᱱᱚᱰᱮ ᱛᱮᱦᱮᱧᱟᱜ ᱵᱷᱤᱰᱤᱭᱳ ᱫᱚ ᱱᱟᱦᱟᱜ ᱛᱟᱵᱚᱱ ᱱᱚᱰᱮ ᱜᱮ ᱢᱩᱪᱟᱹᱫ ᱠᱟᱜ ᱠᱟᱹᱱᱟᱹᱧ᱾ ᱟᱨ ᱢᱩᱪᱟᱹᱫ ᱨᱮ ᱤᱧ ᱯᱟᱦᱴᱟ ᱥᱮᱱ ᱠᱷᱚᱱᱟᱜ, ᱫᱟᱹᱭ ᱦᱚᱸ ᱢᱮᱱᱟᱭ ᱯᱟᱹᱪᱷᱞᱟᱹ ᱥᱮᱱ ᱨᱮ, ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾